ᱦᱮᱞᱳ, ᱦᱟᱭ, ᱡᱚᱦᱟᱨ ᱫᱤᱥᱚᱢ ᱯᱮᱲᱟ ᱠᱚ, ᱥᱟᱹᱜᱩᱱ ᱫᱟᱨᱟᱢ ᱱᱚᱣᱟ ᱤᱭᱩᱴᱩᱵᱽ ᱪᱮᱱᱮᱞ ᱨᱮ᱾ ᱟᱨ ᱪᱮᱫ ᱞᱮᱠᱟ ᱢᱮᱱᱟᱜ ᱯᱮᱭᱟ? ᱥᱟᱵ ᱡᱚᱛᱚ ᱵᱮᱥ ᱵᱟᱲᱟ ᱜᱮ᱾ ᱟᱨ ᱛᱮᱦᱮᱧ ᱫᱚ ᱢᱤᱫᱴᱟᱝ ᱵᱤᱡᱽᱱᱮᱥ ᱯᱟᱨᱯᱟᱥ ᱢᱤᱫᱴᱟᱝ ᱵᱷᱤᱰᱤᱭᱳ ᱞᱤᱧ ᱟᱹᱜᱩ ᱟᱠᱟᱫᱼᱟ᱾ ᱟᱨ ᱮᱠᱪᱩᱭᱮᱞᱤ ᱦᱟᱸᱜ ᱪᱮᱫ ᱵᱤᱡᱽᱱᱮᱥ ᱯᱟᱨᱯᱟᱥ ᱠᱟᱱᱟ, ᱚᱱᱟ ᱞᱤᱧ ᱫᱮᱠᱷᱟᱣ ᱧᱚᱜ ᱟᱯᱮ ᱠᱟᱱᱟ ᱦᱟᱸᱜ᱾ ᱟᱨ ᱮᱠᱪᱩᱭᱮᱞᱤ ᱟᱵᱚ ᱱᱚᱣᱟ ᱫᱚ ᱰᱩᱵᱷᱤᱭᱟᱹ ᱟᱹᱛᱩ ᱨᱮᱱᱟᱜ ᱢᱤᱫᱴᱟᱝ ᱟᱹᱰᱤ ᱯᱷᱮᱢᱟᱥ ᱦᱟᱺᱰᱤ ᱵᱷᱟᱹᱴᱤ ᱠᱟᱱᱟ᱾ ᱟᱫᱚᱧ ᱫᱮᱠᱷᱟᱣ ᱧᱚᱜ ᱟᱯᱮ ᱠᱟᱱᱟ ᱦᱟᱸᱜ ᱚᱠᱟᱨᱮ ᱪᱮᱫ ᱞᱳᱠᱮᱥᱚᱱ ᱢᱮᱱᱟᱜᱼᱟ ᱟᱨ ᱪᱮᱫ ᱞᱮᱠᱟ ᱪᱮᱫ ᱠᱚ ᱱᱟᱦᱟᱜ ᱠᱚ ᱟᱹᱠᱷᱨᱤᱧᱮᱫ ᱛᱟᱵᱚᱱᱟ, ᱪᱮᱫ ᱞᱮᱠᱟ ᱫᱚ ᱵᱟᱝ, ᱚᱠᱚᱭ ᱚᱲᱟᱜ ᱱᱟᱦᱟᱜ, ᱚᱱᱟ ᱴᱷᱤᱠᱟᱹ ᱵᱩᱴᱟᱹᱧ ᱫᱮᱠᱷᱟᱣ ᱟᱯᱮᱭᱟ᱾ ᱟᱯᱮ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱦᱩᱭᱩᱜ ᱠᱟᱱᱟ ᱟᱵᱚ ᱱᱚᱜᱼᱚᱭ ᱪᱷᱚᱠᱚ, ᱟᱵᱚ ᱰᱩᱵᱷᱤᱭᱟᱹ ᱪᱷᱚᱠᱚ ᱱᱟᱜ ᱢᱤᱫᱴᱮᱱ ᱪᱷᱚᱠᱚ ᱦᱟᱱᱛᱮ ᱨᱮ ᱢᱮᱱᱟᱜᱼᱟ, ᱚᱱᱟ ᱫᱚ ᱡᱚᱡᱚ ᱪᱷᱚᱠᱤ ᱠᱚ ᱢᱮᱛᱟᱜᱼᱟ᱾ ᱡᱚᱡᱚ ᱪᱷᱚᱠᱤ ᱠᱷᱚᱱ ᱢᱤᱫᱴᱮᱱ ᱱᱚᱛᱮ ᱦᱮᱡ ᱟᱠᱟᱱᱟ ᱟᱵᱚ ᱯᱩᱨᱩᱵ ᱱᱟᱠᱷᱟ ᱥᱮᱱ ᱠᱷᱚᱱ ᱦᱚᱨ ᱢᱤᱫᱴᱮᱱ ᱱᱚᱰᱮ ᱪᱷᱚᱠᱚ ᱢᱤᱫᱴᱮᱱ ᱢᱮᱱᱟᱜᱼᱟ᱾ ᱚᱸᱰᱮ ᱠᱷᱚᱱ ᱟᱵᱚ ᱡᱟᱥᱴ ᱱᱚᱜᱼᱚ ᱱᱚᱰᱮ ᱜᱮ ᱢᱤᱫᱴᱟᱝ ᱚᱲᱟᱜ ᱢᱮᱱᱟᱜᱼᱟ᱾ ᱟᱵᱚ ᱵᱷᱟᱹᱴᱤ, ᱱᱚᱰᱮ ᱦᱟᱺᱰᱤ ᱵᱷᱟᱹᱴᱤ ᱱᱟᱜ ᱯᱮ ᱧᱮᱞᱮᱫ ᱛᱟᱵᱚᱱᱟ᱾ ᱚᱸᱰᱮ ᱫᱟᱨᱮ ᱢᱤᱫᱴᱮᱱ᱾ ᱦᱳᱭ, ᱟᱨ ᱱᱚᱣᱟ ᱢᱤᱫᱴᱮᱱ ᱫᱟᱨᱮ ᱯᱮ ᱧᱮᱞᱮᱫ ᱛᱟᱵᱚᱱᱟ ᱱᱚᱰᱮ ᱱᱚᱜᱼᱚᱭ, ᱱᱚᱣᱟ ᱫᱚ ᱦᱩᱭᱩᱜ ᱠᱟᱱᱟ ᱟᱵᱚ ᱵᱮᱞ ᱫᱟᱨᱮ ᱱᱟᱦᱟᱜ ᱱᱚᱜᱼᱚᱭ᱾ ᱚᱱᱟ ᱞᱟᱛᱟᱨ ᱨᱮᱜᱮ ᱢᱤᱫᱴᱟᱝ ᱱᱚᱰᱮ ᱟᱵᱚ ᱠᱟᱠᱟ ᱦᱚᱲ ᱱᱟᱜ ᱱᱚᱰᱮ ᱦᱟᱺᱰᱤ ᱵᱷᱟᱹᱴᱤ ᱠᱟᱜᱼᱟᱭ᱾ ᱟᱫᱚ ᱠᱟᱠᱟ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱟᱫᱚ, ᱵᱮᱥ ᱵᱟᱲᱟ ᱜᱮ? ᱦᱚᱸ, ᱵᱮᱥ ᱵᱟᱲᱟ ᱜᱮ᱾ ᱦᱳᱭ᱾ ᱟᱫᱚ ᱪᱮᱫ ᱞᱮᱠᱟ ᱵᱤᱡᱽᱱᱮᱥ ᱠᱚ ᱪᱟᱹᱞᱩ ᱟᱠᱟᱱᱟ ᱪᱮ ᱵᱟᱝ? ᱦᱚᱸ, ᱟᱫᱚ ᱟᱹᱰᱤ ᱡᱳᱨᱥᱳᱨ ᱪᱟᱹᱞᱩ ᱟᱠᱟᱱᱟ᱾ ᱥᱮᱛᱟᱜ 5 ᱠᱷᱚᱱ ᱟᱹᱭᱩᱵ 5᱾ ᱚ ᱦᱚᱸ, ᱟᱪᱪᱷᱟ, ᱟᱪᱪᱷᱟ᱾ 12 ᱜᱷᱚᱱᱴᱟ᱾ ᱟᱫᱚ ᱪᱮᱫ ᱞᱮᱠᱟ ᱦᱚᱲ ᱠᱚ ᱪᱮᱫ ᱞᱮᱠᱟ ᱠᱚ ᱦᱮᱡ ᱵᱟᱲᱟᱜ ᱠᱟᱱᱟ ᱟᱫᱚ? ᱦᱚᱸ, ᱦᱤᱡᱩᱜ ᱠᱟᱱᱟ ᱠᱚ ᱥᱮᱛᱟᱜ 5 ᱠᱷᱚᱱ 10 ᱫᱷᱟᱹᱨᱤᱡ᱾ ᱟᱪᱪᱷᱟ᱾ ᱛᱟᱨᱯᱚᱨᱮ 1 ᱠᱷᱚᱱ ᱫᱚ ᱦᱟᱱᱛᱮ 5 ᱫᱷᱟᱹᱨᱤᱡ ᱠᱚ ᱦᱤᱡᱩᱜ ᱠᱟᱱᱟ᱾ ᱟᱪᱪᱷᱟ, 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 ᱦᱮᱸ, ᱦᱮᱸ᱾ ᱟᱫᱚ ᱠᱟᱠᱟ, ᱪᱮᱫ ᱞᱮᱠᱟ ᱟᱫᱚ, ᱪᱮᱫ ᱞᱮᱠᱟ ᱵᱮᱯᱟᱨ ᱠᱚᱫᱚ ᱦᱩᱭᱩᱜ ᱠᱟᱱᱟ? ᱪᱮᱫ ᱞᱮᱠᱟ ᱦᱟᱺᱰᱤ ᱫᱚ ᱪᱮᱫ ᱞᱮᱠᱟ ᱵᱮᱱ ᱟᱹᱠᱷᱨᱤᱧᱮᱫᱼᱟ ᱟᱫᱚ? ᱦᱟᱺᱰᱤ ᱟᱹᱠᱷᱨᱤᱧ ᱫᱚ ᱴᱟᱭᱤᱢ ᱴᱮᱵᱩᱞ ᱦᱩᱭᱩᱜ ᱠᱟᱱᱟ ᱥᱮᱛᱟᱜ 5 ᱠᱷᱚᱱ ᱚ ᱦᱚᱸ, ᱟᱪᱪᱷᱟ, ᱟᱪᱪᱷᱟ᱾ 10ᱴᱟ ᱫᱷᱟᱹᱨᱤᱡ ᱡᱳᱨᱥᱳᱨ᱾ ᱛᱟᱨᱯᱚᱨᱮ 1 ᱠᱷᱚᱱ ᱦᱟᱱᱛᱮ 5ᱴᱟ ᱫᱷᱟᱹᱨᱤᱡ ᱚᱱᱛᱮ ᱫᱚ ᱠᱟᱹᱴᱤᱡ ᱱᱚᱨᱢᱟᱞ ᱧᱚᱜ᱾ ᱟᱪᱪᱷᱟ, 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 ᱦᱮᱸ᱾ ᱛᱟᱨᱯᱚᱨᱮ 5 ᱴᱟᱠᱟ ᱠᱟᱛᱮ ᱵᱟᱹᱴᱤ, ᱪᱟᱠᱷᱱᱟ ᱫᱚ ᱯᱷᱤᱨᱤ᱾ ᱟᱪᱪᱷᱟ᱾ ᱛᱚ ᱵᱚᱭᱦᱟ ᱯᱮ ᱧᱮᱞᱮᱫ ᱱᱚᱜᱼᱚᱭ ᱛᱚᱨᱟ, ᱱᱚᱜᱼᱚ ᱱᱚᱣᱟ ᱦᱩᱭᱩᱜ ᱠᱟᱱᱟ ᱱᱟᱦᱟᱜ ᱟᱵᱚ ᱱᱚᱣᱟ ᱨᱮᱜᱮ ᱢᱤᱫᱴᱟᱝ ᱵᱟᱹᱴᱤ 5 ᱴᱟᱠᱟ ᱨᱮᱱᱟᱜ ᱮᱢᱚᱜ ᱠᱟᱱᱟ ᱵᱟᱝ? ᱦᱳᱭ᱾ ᱦᱳᱭ᱾ ᱡᱟᱦᱟᱸᱭ ᱧᱩᱭ ᱠᱮᱫᱟᱭ ᱢᱤᱫ ᱵᱟᱹᱴᱤ, ᱵᱟᱥ, ᱚᱱᱟ 5 ᱴᱟᱠᱟ ᱮᱢᱚᱜᱼᱟ᱾ 5 ᱴᱟᱠᱟ᱾ ᱟᱫᱚ ᱪᱟᱠᱷᱱᱟ ᱠᱚᱫᱚ ᱪᱮᱫ ᱞᱮᱠᱟ ᱟᱫᱚ? ᱪᱟᱠᱷᱱᱟ ᱠᱚᱫᱚ ᱯᱷᱤᱨᱤ, ᱡᱟᱦᱟᱸ ᱜᱮ ᱧᱟᱢᱚᱜ ᱠᱟᱱᱟ᱾ ᱟᱪᱪᱷᱟ, ᱟᱪᱪᱷᱟ, ᱦᱮᱸ᱾ ᱥᱤᱡᱤᱱ ᱤᱫᱤ ᱠᱟᱛᱮ ᱚᱠᱟ ᱡᱚᱦᱚᱜ ᱩᱞ, ᱚᱠᱟ ᱡᱚᱦᱚᱜ ᱟᱢᱲᱟ, ᱚᱠᱟ ᱡᱚᱦᱚᱜ ᱪᱮᱫ ᱪᱮᱫ ᱠᱚ ᱠᱟᱹᱣᱨᱟᱹ ᱟᱲᱟᱜ ᱠᱚ ᱮᱢᱟᱱ ᱛᱮᱢᱟᱱ᱾ ᱦᱳᱭ, ᱦᱳᱭ, ᱦᱳᱭ᱾ ᱟᱫᱚ ᱠᱷᱟᱹᱞᱤ ᱦᱟᱺᱰᱤ ᱥᱩᱢᱩᱝ ᱥᱮ ᱡᱟᱦᱟᱱᱟᱜ ᱦᱚᱸ ᱚᱱᱠᱟ ᱟᱹᱠᱷᱨᱤᱧ ᱦᱩᱭᱩᱜᱼᱟ? ᱵᱟᱝ, ᱦᱟᱺᱰᱤ ᱥᱩᱢᱩᱝ ᱜᱮ᱾ ᱦᱟᱺᱰᱤ ᱥᱩᱢᱩᱝ ᱜᱮ ᱵᱟᱝ, ᱦᱳᱭ᱾ ᱟᱫᱚ ᱮᱱᱛᱮ ᱨᱮ ᱜᱚᱨᱟᱠ ᱠᱚ ᱥᱮ ᱟᱵᱚ ᱧᱩᱧᱩ ᱦᱚᱲ ᱠᱚ ᱚᱠᱟ ᱠᱚᱨᱮᱱ ᱠᱚ ᱦᱤᱡᱩᱜ ᱠᱟᱱᱟ? ᱱᱚᱣᱟ ᱟᱵᱚ ᱟᱹᱛᱩ ᱠᱚᱨᱮᱱ ᱥᱮ ᱵᱟᱦᱨᱮ? ᱦᱚᱸ, ᱴᱚᱞᱟ ᱨᱮᱱ ᱠᱚ ᱦᱤᱡᱩᱜ ᱠᱟᱱᱟ, ᱵᱟᱦᱨᱮ ᱠᱚᱨᱮᱱ ᱦᱚᱸᱠᱚ ᱦᱤᱡᱩᱜ ᱠᱟᱱᱟ᱾ ᱦᱮᱸ, ᱦᱮᱸ, ᱟᱪᱪᱷᱟ, ᱟᱪᱪᱷᱟ᱾ ᱦᱟᱱᱟ ᱟᱹᱦᱤᱨ ᱠᱚᱨᱮᱱ, ᱛᱚᱥᱨᱚᱲᱟ ᱠᱚᱨᱮᱱ᱾ ᱟᱪᱪᱷᱟ, ᱟᱪᱪᱷᱟ, ᱟᱪᱪᱷᱟ᱾ ᱨᱚᱜᱷᱩᱱᱟᱛᱷᱯᱩᱨ᱾ ᱛᱚᱵᱮ ᱱᱚᱰᱮ ᱦᱟᱺᱰᱤ ᱡᱟᱦᱟᱸᱭ ᱡᱩᱫᱤ ᱧᱩ ᱥᱟᱱᱟᱭᱮᱭᱟ, ᱛᱚᱵᱮ ᱠᱷᱟᱱ ᱫᱚ ᱚᱠᱟ ᱠᱷᱚᱱᱮ ᱦᱤᱡᱩᱜ ᱠᱷᱟᱱ ᱫᱚ ᱥᱩᱵᱤᱫᱷᱟ ᱡᱩᱜᱚᱜᱼᱟ ᱩᱱᱤ ᱫᱚ? ᱵᱟᱡᱟᱨ ᱠᱷᱚᱱ ᱫᱷᱚᱨᱟ ᱡᱮ ᱢᱤᱫᱴᱮᱱ ᱧᱩ ᱥᱟᱱᱟᱭᱮᱭᱟ, ᱱᱚᱣᱟ ᱵᱷᱤᱰᱤᱭᱳ ᱧᱮᱞ ᱠᱟᱛᱮ ᱡᱩᱫᱤ ᱦᱤᱡᱩᱜᱼᱟ, ᱵᱟᱹᱨᱯᱟᱫᱟ ᱠᱷᱚᱱ ᱛᱤᱱᱟᱹᱜ ᱡᱷᱟᱹᱞ ᱜᱟᱱ ᱦᱩᱭᱩᱜᱼᱟ ᱱᱚᱰᱮ? ᱦᱚᱸ, ᱠᱟᱹᱲᱤᱭᱟᱹᱠᱷᱟᱲ ᱞᱟᱭᱤᱱ ᱛᱮᱫᱚ 12-13 ᱠᱤᱞᱳᱢᱤᱴᱟᱨ ᱜᱟᱱ ᱦᱩᱭᱩᱜᱼᱟ᱾ ᱟᱪᱪᱷᱟ, ᱟᱪᱪᱷᱟ, ᱦᱮᱸ᱾ ᱵᱟᱹᱨᱯᱟᱫᱟ ᱠᱷᱚᱱ ᱱᱟᱜ᱾ ᱟᱪᱪᱷᱟ, ᱛᱚ ᱵᱚᱭᱦᱟ ᱠᱚᱯᱮ ᱟᱸᱡᱚᱢ ᱠᱮᱫ ᱛᱟᱵᱚᱱᱟ ᱱᱚᱜᱼᱚ ᱱᱚᱝᱠᱟ᱾ ᱟᱨ ᱪᱮᱫᱟᱜ ᱢᱟᱱᱮ ᱦᱟᱺᱰᱤ ᱫᱚ ᱱᱚᱝᱠᱟ ᱨᱟᱱ ᱞᱮᱠᱟᱱ ᱡᱤᱱᱤᱥ ᱠᱟᱱ ᱜᱮᱭᱟ᱾ ᱟᱨ ᱡᱟᱦᱟᱱᱟᱜ ᱧᱩ ᱞᱮᱠᱷᱟᱱ ᱢᱤᱫᱴᱮᱱ ᱱᱤᱥᱟᱹ ᱡᱚᱜᱚᱜᱼᱟ, ᱟᱫᱚ ᱦᱟᱺᱰᱤ ᱠᱷᱟᱱ ᱫᱚ ᱞᱟᱡ ᱦᱚᱸ ᱴᱷᱟᱱᱰᱟ ᱡᱚᱜᱚᱜᱼᱟ᱾ ᱟᱨ ᱰᱟᱠᱛᱚᱨ ᱦᱚᱸᱠᱚ ᱞᱟᱹᱭ ᱵᱟᱲᱟᱭ ᱜᱮᱭᱟ, ᱦᱟᱺᱰᱤ ᱧᱩ ᱞᱮᱠᱷᱟᱱ ᱡᱚᱱᱰᱤᱥ ᱠᱚ ᱥᱮ ᱡᱟᱦᱟᱱᱟᱜ ᱚᱠᱚᱭ ᱞᱟᱡ ᱠᱚ ᱜᱚᱨᱚᱢᱚᱜ ᱠᱟᱱ ᱛᱟᱠᱚᱣᱟ, ᱴᱟᱺᱰᱤ ᱠᱚ ᱧᱟᱢᱮᱫ ᱠᱚᱣᱟ, ᱜᱚᱨᱚᱢ ᱡᱷᱟᱲᱟ ᱠᱚ, ᱚᱱᱟ ᱠᱚᱦᱚᱸ ᱪᱟᱵᱟᱜᱼᱟ ᱱᱚᱣᱟ ᱛᱮ ᱧᱩ ᱞᱮᱠᱷᱟᱱ ᱫᱚ᱾ ᱟᱨ ᱮᱱᱛᱮ ᱨᱮᱦᱚᱸ ᱪᱮᱫ ᱦᱚᱸ ᱱᱚᱝᱠᱟ ᱠᱮᱢᱤᱠᱮᱞ ᱡᱤᱱᱤᱥ ᱠᱚᱫᱚ ᱵᱟᱝ ᱢᱮᱥᱟ ᱦᱩᱭᱩᱜ ᱠᱟᱱᱟ, ᱡᱚᱛᱚ ᱟᱵᱚ ᱱᱚᱣᱟ ᱱᱚᱨᱢᱟᱞ ᱨᱮᱦᱮᱫ ᱥᱮᱸᱫᱮᱫ ᱜᱮ ᱵᱟᱝ᱾ ᱞᱟᱡ ᱦᱚᱸ ᱵᱤᱜ ᱛᱟᱢᱟ, ᱱᱤᱥᱟᱹ ᱦᱚᱸ ᱠᱟᱹᱴᱤᱡ ᱦᱤᱡᱩᱜᱼᱟ᱾ ᱟᱪᱪᱷᱟ, ᱟᱪᱪᱷᱟ, ᱦᱮᱸ᱾ ᱛᱚ ᱵᱚᱭᱦᱟ ᱠᱚ, ᱛᱚᱵᱮ ᱧᱮᱞ ᱠᱟᱛᱮ ᱟᱯᱮ ᱱᱤᱦᱟᱹᱛᱤ ᱢᱚᱛᱟᱢᱚᱛ ᱞᱟᱹᱭ ᱛᱟᱵᱚᱱ ᱯᱮ, ᱡᱩᱫᱤ ᱱᱚᱝᱠᱟ ᱦᱚᱸ ᱠᱤᱪᱷᱤ 6 ᱴᱟᱠᱟ ᱜᱟᱱ ᱮᱢ ᱫᱟᱲᱮᱭᱟᱯᱮ ᱟᱨ ᱠᱟᱹᱡ ᱪᱩᱞᱩᱝ ᱜᱟᱱ ᱦᱚᱸ ᱜᱮ᱾ ᱟᱨ 5 ᱴᱟᱠᱟ ᱱᱟᱦᱟᱜ ᱵᱟᱹᱴᱤ ᱢᱮᱱᱟᱜ ᱜᱮᱭᱟ, ᱟᱨ ᱢᱤᱫ ᱪᱩᱰᱩᱡ ᱦᱚᱸ ᱠᱤᱪᱷᱤ ᱜᱟᱱ ᱮᱠᱥᱴᱨᱟ ᱦᱚᱸ ᱮᱢ ᱫᱟᱲᱮᱭᱟᱜ ᱜᱮᱭᱟ, ᱪᱟᱠᱷᱟ ᱦᱚᱸ ᱮᱢ ᱫᱟᱲᱮᱭᱟᱜ ᱜᱮᱭᱟ ᱱᱚᱝᱠᱟ ᱧᱩ ᱞᱮᱠᱷᱟᱱ ᱫᱚ᱾ ᱛᱚᱵᱮ ᱡᱟᱦᱳ, ᱟᱹᱰᱤ ᱱᱟᱯᱟᱭ᱾ ᱛᱚᱵᱮ ᱱᱟᱦᱟᱜ ᱱᱚᱣᱟ ᱵᱷᱤᱰᱤᱭᱳ ᱠᱚ ᱧᱮᱞᱮᱫ ᱜᱮ ᱛᱟᱵᱚᱱᱟ, ᱟᱨ ᱪᱮᱫ ᱠᱚ ᱟᱹᱵᱤᱱ ᱥᱚᱱᱫᱮᱥ ᱵᱤᱱ ᱮᱢᱟ ᱠᱚᱣᱟ ᱟᱫᱚ ᱱᱚᱝᱠᱟ? ᱟᱫᱚ ᱡᱟᱦᱟᱸᱭ ᱜᱮ ᱡᱩᱫᱤ ᱱᱚᱰᱮ ᱦᱤᱡᱩᱜ ᱨᱮᱭᱟᱜ ᱟᱥᱟ ᱛᱟᱦᱮᱱ ᱛᱟᱯᱮᱭᱟ, ᱤᱪᱪᱷᱟᱹ ᱛᱟᱦᱮᱱ ᱛᱟᱯᱮᱭᱟ, ᱟᱥᱤᱨᱵᱟᱫᱽ ᱪᱷᱚᱠᱚ ᱠᱷᱚᱱ ᱢᱤᱫᱴᱟᱝ ᱦᱮᱡ ᱮᱱᱟ ᱨᱳᱰ, ᱟᱦᱤᱨ ᱪᱷᱚᱠᱚ, ᱟᱦᱤᱨ ᱪᱷᱚᱠᱚ ᱠᱷᱚᱱ ᱱᱚᱛᱮ ᱢᱤᱫᱴᱟᱝ ᱛᱟᱨᱯᱚᱨ ᱦᱚᱸ ᱯᱩᱨᱵᱚ ᱥᱮᱱ ᱦᱮᱡ ᱮᱱᱟ, ᱟᱹᱭᱤᱨ ᱟᱹᱛᱩ ᱴᱚᱞᱟ᱾ ᱚᱸᱰᱮ ᱠᱷᱚᱱ ᱢᱤᱫᱴᱟᱝ ᱫᱚᱠᱷᱤᱱ ᱯᱟᱦᱴᱟ ᱛᱮ ᱢᱤᱫᱴᱟᱝ ᱦᱚᱨ, ᱯᱤᱪᱚ ᱥᱚᱲᱚᱠ ᱦᱮᱡ ᱟᱠᱟᱱᱟ᱾ ᱰᱩᱵᱷᱤᱭᱟᱹ ᱢᱤᱫᱴᱟᱝ ᱥᱟᱭᱤᱱ ᱵᱳᱨᱰ ᱚᱞ ᱟᱠᱟᱱᱟ᱾ ᱡᱚᱡᱚ ᱫᱟᱨᱮ, ᱢᱤᱫᱴᱟᱝ ᱵᱤᱨᱟᱴ ᱢᱟᱨᱟᱝ ᱡᱚᱡᱚ ᱫᱟᱨᱮ ᱦᱳᱭ, ᱢᱮᱱᱟᱜᱼᱟ᱾ ᱡᱚᱡᱚ ᱪᱩᱠᱤ ᱠᱚ ᱢᱮᱛᱟᱜᱼᱟ, ᱰᱩᱵᱷᱤᱭᱟᱹ ᱟᱹᱛᱩ ᱨᱮᱱᱟᱜ᱾ ᱦᱮᱸ, ᱡᱚᱡᱚ ᱪᱩᱠᱤ ᱢᱮᱱᱛᱮ ᱠᱚ ᱢᱮᱛᱟᱜᱼᱟ᱾ ᱚᱸᱰᱮ ᱠᱷᱚᱱ ᱯᱩᱨᱩᱵ ᱥᱮᱱ ᱠᱚᱝᱠᱨᱤᱴ ᱦᱚᱨ ᱠᱟᱱᱟ᱾ ᱮᱸᱰᱮ ᱠᱷᱚᱱ ᱫᱚ ᱧᱮᱞ ᱧᱟᱢᱚᱜ ᱠᱟᱱ ᱞᱮᱠᱟ ᱤᱭᱟᱹ ᱠᱟᱱᱟ᱾ ᱟᱫᱚ ᱚᱱᱟ ᱫᱚ ᱵᱷᱟᱹᱴᱤ ᱫᱚ ᱱᱟᱦᱟᱜ ᱪᱮᱫ ᱠᱚ ᱢᱮᱛᱟᱜᱼᱟ? ᱪᱮᱫ ᱢᱮᱱᱛᱮ ᱯᱷᱮᱢᱟᱥ ᱟᱠᱟᱱᱟ ᱱᱚᱝᱠᱟ? ᱦᱟᱺᱰᱤ ᱵᱷᱟᱹᱴᱤ ᱜᱮ ᱧᱮᱞ᱾ ᱦᱳᱭ, ᱦᱳᱭ᱾ ᱥᱩᱵᱞᱟᱹ ᱦᱟᱺᱰᱤ ᱵᱷᱟᱹᱴᱤ ᱱᱟᱦᱟᱜ, ᱮᱠᱪᱩᱭᱮᱞᱤ ᱠᱟᱠᱟ ᱦᱚᱲᱟᱜ ᱧᱩᱛᱩᱢ ᱫᱚ᱾ ᱵᱟᱲᱟᱭ ᱜᱚᱫᱚᱜᱼᱟ ᱤᱱᱟᱹ ᱨᱮᱜᱮ ᱦᱚᱸ᱾ ᱛᱚᱵᱮ ᱟᱹᱰᱤ ᱟᱹᱰᱤ ᱥᱟᱨᱦᱟᱣ ᱛᱚᱵᱮ ᱠᱟᱠᱟ, ᱪᱮᱫᱟᱜ ᱟᱵᱚ ᱱᱚᱣᱟ ᱤᱭᱩᱴᱩᱵᱽ ᱪᱮᱱᱮᱞ ᱨᱮ ᱡᱚᱛᱚ ᱯᱮ ᱧᱮᱞᱮᱫ ᱛᱟᱵᱚᱱᱟ᱾ ᱟᱨ ᱱᱤᱦᱟᱹᱛᱤ ᱞᱟᱭᱤᱠ, ᱥᱟᱵᱥᱠᱨᱟᱭᱤᱵ, ᱠᱚᱢᱮᱱᱴ ᱟᱞᱚ ᱯᱮ ᱦᱤᱲᱤᱧ ᱛᱟᱵᱚᱱᱟ, ᱱᱚᱝᱠᱟ ᱜᱮ ᱟᱨᱦᱚᱸ ᱵᱮᱥ ᱵᱮᱥ ᱟᱨᱦᱚᱸ ᱵᱷᱤᱰᱤᱭᱳ ᱞᱤᱧ ᱟᱹᱜᱩᱭᱟ᱾ ᱦᱚᱸ᱾ ᱴᱷᱤᱠ ᱜᱮᱭᱟ? ᱥᱚᱵ ᱫᱤᱱ ᱠᱷᱩᱞᱟᱹ ᱜᱮ ᱛᱟᱦᱮᱱᱟ᱾ ᱥᱮᱛᱟᱜ 5ᱴᱟ ᱠᱷᱚᱱ ᱟᱹᱭᱩᱵ 5ᱴᱟ ᱫᱷᱟᱹᱨᱤᱡ᱾ 5ᱴᱟ ᱫᱷᱟᱹᱨᱤᱡ ᱵᱟᱝ, ᱮᱱᱛᱮ ᱨᱮᱦᱚᱸ 9ᱴᱟ 10ᱴᱟ ᱦᱚᱸ ᱵᱟᱲᱟᱭ᱾ ᱦᱚᱸ, ᱦᱚᱸ, ᱦᱚᱸ᱾ ᱴᱷᱤᱠ ᱜᱮᱭᱟ ᱵᱚᱭᱦᱟ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱼᱟ, ᱱᱤᱦᱟᱹᱛ ᱟᱯᱮ ᱠᱚᱢᱮᱱᱴ ᱛᱟᱵᱚᱱ ᱯᱮ᱾ ᱢᱟ ᱛᱚᱵᱮ, ᱡᱚᱦᱟᱨ ᱜᱮ᱾ ᱢᱟ ᱡᱚᱦᱟᱨ ᱜᱮ ᱛᱚᱵᱮ ᱜᱚᱢᱠᱮ᱾